ᱢᱤᱫᱴᱟᱝ ᱥᱚᱢᱚᱭ ᱛᱟᱦᱮᱸ ᱠᱟᱱᱟ ᱤᱭᱩᱴᱩᱵᱽ ᱯᱞᱟᱴᱯᱷᱚᱨᱢ ᱨᱮ ᱠᱨᱤᱭᱮᱴᱟᱨ ᱵᱟᱠᱚ ᱛᱟᱦᱮᱸ ᱠᱟᱱᱟ ᱠᱚ, ᱱᱤᱛᱚᱜ ᱟᱹᱰᱤ ᱟᱭᱢᱟ ᱠᱨᱤᱭᱮᱴᱟᱨ ᱜᱮ ᱦᱮᱡ ᱟᱠᱟᱱᱟ ᱠᱚ, ᱟᱹᱰᱤ ᱠᱟᱡᱟᱠ ᱠᱟᱡᱟᱠ ᱵᱷᱤᱰᱤᱭᱳ ᱥᱮ ᱟᱹᱰᱤ ᱵᱮᱥᱴ ᱵᱮᱥᱴ ᱵᱷᱤᱰᱤᱭᱳ ᱜᱮ ᱵᱮᱱᱟᱣ ᱫᱟᱠᱚ, ᱦᱚᱲ ᱠᱚ ᱮᱱᱴᱟᱨᱴᱮᱱᱢᱮᱱᱴ ᱦᱚᱪᱚᱭᱮᱫ ᱠᱚᱣᱟ ᱠᱚ᱾ ᱛᱚ ᱤᱱᱟᱹ ᱠᱚ ᱛᱟᱞᱟᱨᱮ ᱟᱹᱰᱤ ᱟᱭᱢᱟ ᱦᱮᱠᱟᱨ ᱦᱚᱸ ᱩᱰᱩᱠ ᱠᱟᱱᱟ ᱠᱚ᱾ ᱤᱭᱩᱴᱩᱵᱽ ᱨᱮᱱᱟᱜ ᱡᱟᱦᱟᱸ ᱦᱮᱱᱟᱜᱼᱟ ᱨᱩᱞᱥ ᱵᱚᱞᱚ, ᱟᱢᱟᱜ ᱪᱮᱱᱮᱞ ᱪᱮᱫᱠᱟ ᱨᱮ ᱥᱮᱯᱴᱤ ᱨᱮᱢ ᱫᱚᱦᱚᱭᱟ, ᱪᱮᱫᱠᱟ ᱨᱮ ᱥᱤᱠᱩᱨᱤᱴᱤ ᱵᱷᱟᱵᱽ ᱛᱮᱢ ᱫᱚᱦᱚᱭᱟ, ᱚᱱᱟ ᱠᱚ ᱡᱩᱫᱤ ᱟᱯᱮ ᱵᱷᱟᱹᱜᱤ ᱵᱷᱟᱵᱽ ᱛᱮ ᱵᱟᱝ ᱯᱮ ᱫᱚᱦᱚ ᱫᱟᱲᱮᱭᱟᱜᱼᱟ ᱯᱮ ᱥᱮ, ᱟᱯᱮᱭᱟᱜ ᱪᱮᱱᱮᱞ ᱨᱮ ᱡᱟᱦᱟᱸ ᱛᱤᱱᱟᱹᱜ ᱜᱮ ᱢᱮᱦᱱᱚᱛ ᱞᱮᱜᱼᱟ ᱯᱮ, ᱚᱱᱟ ᱢᱤᱫ ᱫᱤᱱ ᱨᱮ ᱥᱮ ᱢᱤᱫ ᱥᱮᱠᱮᱱᱰ, ᱠᱚᱭᱮᱠ ᱥᱮᱠᱮᱱᱰ ᱨᱮᱜᱮ ᱟᱯᱮ ᱚᱱᱟ ᱪᱮᱱᱮᱞ ᱵᱚᱨᱵᱟᱫᱚᱜ ᱛᱟᱯᱮᱭᱟ᱾ ᱛᱚ ᱚᱱᱟ ᱠᱷᱟᱹᱛᱤᱨ ᱛᱮ ᱟᱯᱮᱧ ᱥᱟᱡᱮᱥᱴ ᱯᱮᱭᱟ, ᱧᱮᱞ ᱯᱮ, ᱡᱟᱦᱟᱸᱭᱟᱜ ᱪᱮᱱᱮᱞ ᱚᱞᱨᱮᱰᱤ ᱢᱚᱱᱤᱴᱟᱭᱡᱮᱥᱚᱱ ᱠᱟᱱᱟ ᱟᱨ ᱡᱟᱦᱟᱸᱭᱟᱜ ᱪᱮᱱᱮᱞ ᱚᱞᱨᱮᱰᱤ ᱟᱹᱣᱨᱤ ᱢᱚᱱᱤᱴᱟᱭᱡᱮᱥᱚᱱ ᱮᱠᱷᱚᱱᱳ ᱫᱷᱟᱹᱵᱤᱡ ᱦᱚᱸ, ᱛᱚ ᱱᱩᱠᱩ ᱡᱷᱚᱛᱚ ᱦᱚᱲ ᱞᱟᱹᱜᱤᱫ ᱜᱮ ᱤᱭᱩᱴᱩᱵᱽ ᱨᱮ ᱡᱟᱦᱟᱸ ᱜᱮ ᱢᱮᱱᱟᱜᱼᱟ, ᱴᱩ ᱥᱴᱮᱯ ᱵᱷᱮᱨᱤᱯᱷᱤᱠᱮᱥᱚᱱ ᱠᱷᱚᱱ ᱥᱴᱟᱨᱴ ᱠᱟᱛᱮᱫ ᱟᱢ ᱡᱟᱦᱟᱸ ᱛᱤᱱᱟᱹᱜ ᱜᱮ ᱥᱤᱠᱩᱨᱤᱴᱤ ᱛᱮᱢ ᱫᱚᱦᱚ ᱫᱟᱲᱮᱭᱟᱜᱼᱟ᱾ ᱟᱨ ᱢᱤᱫᱴᱮᱱ ᱡᱤᱱᱤᱥ ᱵᱚᱦᱚᱜ ᱨᱮᱢ ᱫᱚᱦᱚᱭᱟ, ᱡᱚᱠᱷᱚᱱ ᱪᱮᱱᱮᱞ ᱥᱮᱬᱟᱜ ᱛᱟᱯᱮᱭᱟ ᱥᱮ, ᱟᱯᱮ ᱥᱯᱚᱱᱥᱟᱨᱥᱤᱯ ᱠᱚ ᱦᱟᱛᱟᱣ ᱨᱮᱦᱚᱸ ᱯᱮ, ᱟᱯᱮ ᱧᱮᱞ ᱟᱯᱮ ᱡᱮ ᱪᱮᱫᱠᱟᱱ ᱞᱤᱝᱠ ᱠᱚ ᱦᱤᱡᱩᱜ ᱠᱟᱱᱟ, ᱪᱮᱫ ᱞᱤᱝᱠ ᱠᱚ ᱧᱮᱞ ᱠᱟᱛᱮ ᱠᱞᱤᱠ ᱟᱯᱮ, ᱟᱨ ᱵᱟᱝᱠᱷᱟᱱ ᱫᱚ ᱡᱟᱦᱟᱸ ᱢᱟᱱ ᱛᱟᱦᱟᱸ ᱞᱤᱝᱠ ᱠᱞᱤᱠ ᱞᱮᱠᱷᱟᱱ ᱜᱮ ᱟᱯᱮ ᱪᱮᱱᱮᱞ ᱦᱚᱸ ᱵᱚᱨᱵᱟᱫᱚᱜ ᱛᱟᱯᱮᱭᱟ᱾ ᱱᱚᱝᱠᱟ ᱤᱧ ᱤᱧᱟᱹᱜ ᱞᱟᱭᱤᱯᱷ ᱨᱮ ᱟᱹᱰᱤ ᱟᱭᱢᱟ ᱠᱨᱤᱭᱮᱴᱟᱨ ᱪᱮᱱᱮᱞ ᱤᱧ ᱧᱮᱞᱮᱜᱼᱟ ᱡᱮ ᱦᱮᱠᱚᱜ ᱠᱟᱱᱟ, ᱟᱵᱟᱨ ᱯᱷᱮᱨᱚᱛᱚᱜ ᱠᱟᱱᱟ᱾ ᱯᱷᱮᱨᱚᱛ ᱨᱮᱦᱚᱸ ᱪᱤᱠᱟᱹᱜ ᱠᱟᱱᱟ, ᱟᱢᱟᱜ ᱪᱮᱱᱮᱞ ᱨᱮ ᱡᱟᱦᱟᱸ ᱛᱤᱱᱟᱹᱜ ᱢᱮᱦᱱᱚᱛ ᱠᱟᱛᱮ ᱵᱷᱤᱰᱤᱭᱳ ᱠᱚ ᱛᱮᱭᱟᱨ ᱞᱮᱜᱼᱟ ᱥᱮ, ᱚᱱᱟ ᱵᱷᱤᱰᱤᱭᱳ ᱠᱚ ᱰᱤᱞᱤᱴ ᱜᱤᱰᱤ ᱠᱟᱜ ᱠᱟᱱᱟ ᱠᱚ, ᱚᱠᱟ ᱠᱚᱫᱚ ᱚᱱᱟ ᱠᱚᱫᱚ ᱟᱫᱚ ᱵᱟᱝ ᱨᱤᱠᱳᱵᱷᱟᱨᱤ ᱫᱟᱲᱮᱭᱟᱜ ᱠᱟᱱᱟ᱾ ᱚᱱᱟ ᱪᱮᱱᱮᱞ ᱦᱚᱭᱛᱳ ᱟᱢ ᱦᱮᱠᱟᱨ ᱠᱚ ᱟᱢᱟᱜ, ᱤᱧ ᱟᱥᱟᱭ ᱫᱟ ᱟᱢᱟᱜ ᱚᱱᱟ ᱪᱮᱱᱮᱞ ᱠᱟᱱ ᱛᱟᱢᱟ᱾ ᱮᱵᱟᱨ ᱟᱢ ᱤᱭᱩᱴᱩᱵᱽ ᱴᱤᱢ ᱥᱟᱞᱟᱜ ᱡᱳᱜᱟᱡᱳᱜᱽ ᱠᱟᱛᱮᱫ ᱥᱮ ᱤᱭᱩᱴᱩᱵᱽ ᱴᱤᱢ ᱥᱟᱞᱟᱜ ᱟᱢ ᱠᱟᱱᱮᱠᱥᱮᱱ ᱠᱟᱛᱮᱫ ᱟᱢ ᱟᱢᱟᱜ ᱦᱚᱭᱛᱳ ᱪᱮᱱᱮᱞ ᱴᱟ ᱯᱷᱮᱨᱚᱛ ᱮᱢ ᱧᱟᱢ ᱫᱟᱲᱮᱭᱟᱜᱼᱟ, 1 ᱢᱟᱥ ᱠᱤ 2 ᱢᱟᱥ ᱠᱤ 15 ᱫᱤᱱ ᱢᱚᱫᱽᱫᱷᱮ ᱦᱚᱸ ᱯᱷᱮᱨᱚᱛ ᱮᱢ ᱧᱟᱢ ᱫᱟᱲᱮᱭᱟᱜᱼᱟ᱾ ᱵᱟᱴ ᱚᱱᱟ ᱵᱷᱤᱛᱤᱨ ᱨᱮ ᱟᱢ ᱡᱟᱦᱟᱸᱭ ᱚᱠᱚᱭ ᱦᱮᱠ ᱛᱟᱢᱟᱭ, ᱩᱱᱠᱩ ᱠᱚ ᱟᱢᱟᱜ ᱪᱮᱱᱮᱞ ᱨᱮᱱᱟᱜ ᱵᱟᱨᱚᱴᱟ ᱵᱟᱡᱟᱣ ᱩᱛᱟᱹᱨ ᱛᱟᱢᱟ ᱠᱚ᱾ ᱛᱚ ᱤᱱᱠᱟᱹᱱ ᱯᱨᱚᱵᱞᱮᱢ ᱦᱩᱭᱩᱜ ᱠᱟᱱ ᱛᱟᱠᱚᱣᱟ ᱟᱹᱰᱤ ᱟᱭᱢᱟ ᱠᱨᱤᱭᱮᱴᱟᱨ ᱥᱟᱞᱟᱜ ᱜᱮ᱾ ᱛᱚ ᱚᱱᱟ ᱠᱷᱟᱹᱛᱤᱨ ᱛᱮ ᱟᱯᱮᱧ ᱥᱟᱡᱮᱥᱴ ᱯᱮᱭᱟ, ᱡᱟᱦᱟᱸᱭ ᱠᱚ ᱟᱯᱮ ᱤᱭᱩᱴᱩᱵᱽ ᱪᱮᱱᱮᱞ ᱪᱟᱞᱟᱣ ᱫᱟᱯᱮ ᱥᱮ, ᱟᱯᱮ ᱚᱱᱟ ᱯᱟᱨᱴ ᱴᱟᱭᱤᱢ ᱡᱚᱠᱷᱚᱱ ᱦᱟᱛᱟᱣ ᱠᱟᱫᱟ ᱯᱮ ᱥᱮ ᱞᱚᱝ ᱴᱟᱭᱤᱢ ᱦᱟᱛᱟᱣ ᱠᱟᱫᱟ ᱯᱮ, ᱵᱟᱝ ᱵᱟᱰᱟᱭᱟᱹᱧ, ᱛᱚ ᱟᱯᱮ ᱚᱱᱟ ᱥᱮᱯᱴᱤ ᱨᱮ ᱫᱚᱦᱚᱭ ᱯᱮ᱾ ᱟᱯᱮ ᱱᱤᱡᱮᱨᱟᱜ ᱡᱤᱱᱤᱥ ᱢᱚᱱᱮ ᱠᱟᱛᱮ ᱥᱮᱯᱴᱤ ᱨᱮ ᱫᱚᱦᱚᱭ ᱯᱮ᱾ ᱟᱯᱮ ᱛᱤᱱᱟᱹᱜ ᱥᱮᱯᱴᱤ ᱨᱮ ᱫᱚᱦᱚ ᱫᱟᱲᱮᱭᱟᱜ ᱯᱮ, ᱚᱱᱟ ᱫᱚ ᱟᱯᱮᱭᱟᱜ ᱪᱮᱛᱟᱱ ᱨᱮᱜᱮ ᱰᱤᱯᱮᱱᱰ ᱜᱮᱭᱟ᱾ ᱤᱧ ᱫᱚ ᱟᱯᱮᱧ ᱞᱟᱹᱭ ᱟᱯᱮ ᱠᱟᱱᱟ ᱡᱮ ᱟᱯᱮ ᱧᱮᱞ ᱠᱟᱛᱮ ᱠᱚᱨᱟᱣ ᱯᱮ, ᱡᱟᱦᱟᱱᱟᱜ ᱜᱮ ᱡᱚᱠᱷᱚᱱ ᱠᱚᱨᱟᱣ ᱯᱮ ᱥᱮ ᱥᱳᱪ ᱧᱮᱞ ᱠᱟᱛᱮ ᱠᱚᱨᱟᱣ ᱯᱮ, ᱟᱨ ᱵᱟᱠᱷᱟᱱ ᱫᱚ ᱤᱧ ᱟᱢ ᱞᱮᱠᱟ ᱧᱮᱞᱮᱫ ᱠᱚᱣᱟ ᱟᱯᱮ ᱫᱚ ᱤᱭᱩᱴᱩᱵᱽ ᱨᱮ ᱠᱨᱤᱭᱮᱴᱟᱨ, ᱤᱧᱟᱹᱜ ᱪᱮᱱᱮᱞ ᱰᱤᱞᱤᱴ ᱟᱠᱟᱱ ᱛᱟᱭᱟ, ᱦᱟᱹᱱᱤᱭᱟᱜ ᱪᱮᱱᱮᱞ ᱦᱮᱠ ᱠᱟᱱ ᱛᱟᱭᱟ, ᱦᱟᱹᱱᱤᱭᱟᱜ ᱪᱮᱱᱮᱞ ᱦᱮᱠᱟᱨ ᱤᱫᱤ ᱠᱟᱫ ᱛᱟᱭᱟ, ᱱᱚᱝᱠᱟ ᱟᱹᱰᱤ ᱟᱭᱢᱟ ᱠᱨᱤᱭᱮᱴᱟᱨ ᱜᱮ ᱵᱷᱤᱰᱤᱭᱳ ᱠᱚ ᱵᱮᱱᱟᱣ ᱫᱟᱠᱚ, ᱪᱮᱱᱮᱞ ᱵᱚᱨᱵᱟᱫᱚᱜ ᱠᱟᱱ ᱛᱟᱠᱚᱣᱟ᱾ ᱛᱚ ᱱᱚᱝᱠᱟ ᱡᱮᱱᱚ ᱟᱯᱮ ᱥᱟᱞᱟᱜ ᱟᱞᱚ ᱦᱩᱭᱩᱜ ᱢᱟ, ᱚᱱᱟᱜᱮ ᱤᱧ ᱟᱯᱮᱧ ᱥᱟᱡᱮᱥᱴ ᱮᱫ᱾